ᱢᱚᱱᱮ ᱨᱮᱱᱟᱜ ᱡᱟᱦᱟᱸ ᱠᱟᱛᱷᱟ ᱢᱮᱱᱟᱜ, ᱜᱟᱛᱮ ᱟᱢᱤᱧ ᱥᱚᱫᱚᱨᱟᱢᱟ᱾ ᱢᱚᱱᱮ ᱨᱮᱱᱟᱜ ᱡᱟᱦᱟᱸ ᱠᱟᱛᱷᱟ ᱢᱮᱱᱟᱜ, ᱜᱟᱛᱮ ᱟᱢᱤᱧ ᱥᱚᱫᱚᱨᱟᱢᱟ᱾ ᱟᱢᱟᱜ ᱢᱚᱱᱮ ᱠᱟᱛᱷᱟ ᱛᱤᱥᱮᱢ ᱞᱟᱹᱭᱟᱹᱧᱟ, ᱟᱢᱟᱜ ᱠᱟᱛᱷᱟ ᱛᱤᱥᱮᱢ ᱯᱷᱚᱴᱮᱞᱟᱹᱧᱟ? ᱞᱟᱹᱭ ᱢᱮ ᱜᱟᱛᱮ, ᱳ, ᱞᱟᱹᱭ ᱢᱮ ᱜᱟᱛᱮ᱾ ᱢᱚᱱᱮ ᱨᱮᱱᱟᱜ ᱡᱟᱦᱟᱸ ᱠᱟᱛᱷᱟ ᱢᱮᱱᱟᱜ, ᱜᱟᱛᱮᱧ ᱥᱚᱫᱚᱨᱟᱢᱟ᱾ ᱢᱚᱱᱮ ᱨᱮᱱᱟᱜ ᱡᱟᱦᱟᱸ ᱠᱟᱛᱷᱟ ᱢᱮᱱᱟᱜ, ᱜᱟᱛᱮ ᱟᱢᱤᱧ ᱥᱚᱫᱚᱨᱟᱢᱟ᱾ ᱜᱟᱛᱮ ᱞᱟᱹᱭ ᱢᱮ ᱛᱤᱥᱮᱢ ᱧᱟᱯᱟᱢᱟ? ᱜᱟᱛᱮ ᱞᱟᱹᱭ ᱢᱮ ᱠᱟᱛᱷᱟ ᱛᱤᱥ ᱞᱟᱝ ᱮᱯᱮᱢᱟ? ᱟᱢ ᱫᱚ ᱜᱟᱛᱮ, ᱳ, ᱟᱢ ᱫᱚ ᱜᱟᱛᱮ᱾ ᱜᱟᱛᱮ ᱞᱟᱹᱭ ᱢᱮ ᱛᱤᱥ ᱞᱟᱝ ᱧᱟᱯᱟᱢᱟ? ᱜᱟᱛᱮ ᱞᱟᱹᱭ ᱢᱮ ᱠᱟᱛᱷᱟ ᱛᱤᱥ ᱞᱟᱝ ᱮᱯᱮᱢᱟ? ᱟᱢ ᱫᱚ ᱜᱟᱛᱮ, ᱳ, ᱟᱢ ᱫᱚ ᱜᱟᱛᱮ, ᱟᱢ ᱫᱚ ᱜᱟᱛᱮ, ᱳ, ᱟᱢ ᱫᱚ ᱜᱟᱛᱮ᱾ ᱵᱚᱸᱜᱟ ᱵᱩᱨᱩ ᱪᱮᱛᱟᱱ ᱨᱮ ᱡᱟᱦᱟᱱᱟᱜ ᱜᱮ ᱱᱚᱝᱠᱟᱱᱟᱜ ᱟᱱᱟᱴ ᱦᱤᱡᱩᱜᱼᱟ, ᱵᱟᱝ ᱟᱵᱚᱣᱟᱜ ᱥᱟᱶᱛᱟ ᱥᱚᱢᱟᱡᱽ ᱪᱮᱛᱟᱱ ᱨᱮ ᱡᱟᱦᱟᱱᱟᱜ ᱟᱱᱟᱴ ᱦᱤᱡᱩᱜᱼᱟ, ᱱᱚᱝᱠᱟ ᱜᱮ ᱟᱯᱮᱭᱟᱜ ᱜᱚᱲᱚ ᱥᱚᱯᱚᱦᱚᱫ ᱛᱟᱦᱮᱱᱟ ᱢᱮᱱᱛᱮ ᱤᱧᱟᱹᱜ ᱟᱸᱥ ᱢᱮᱱᱟᱜ ᱛᱤᱧᱟᱹ᱾ ᱥᱟᱶᱛᱮ ᱟᱵᱚᱨᱮᱱ ᱢᱤᱫ ᱵᱟᱨ ᱠᱟᱛᱷᱟᱧ ᱢᱮᱱᱟ, ᱟᱵᱚᱨᱮᱱ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱫᱚᱦᱚᱭ ᱛᱟᱵᱚᱱ ᱯᱮ᱾ ᱟᱨ ᱟᱵᱚ ᱥᱚᱢᱟᱡᱽ ᱥᱟᱶᱛᱟ ᱨᱮ ᱡᱟᱦᱟᱸᱭ ᱠᱚ ᱟᱯᱮ ᱠᱚ ᱟᱹᱭᱩᱨᱮᱫ ᱯᱮᱭᱟ, ᱩᱱᱠᱩ ᱪᱮᱛᱟᱱ ᱨᱮ ᱯᱟᱹᱛᱭᱟᱹᱣ ᱫᱚᱦᱚᱭ ᱯᱮ᱾ ᱟᱵᱚᱣᱟᱜ ᱥᱚᱢᱟᱡᱽ ᱵᱮᱵᱚᱥᱛᱷᱟ ᱪᱮᱛᱟᱱ ᱨᱮ ᱯᱟᱹᱛᱭᱟᱹᱣ ᱫᱚᱦᱚᱭ ᱯᱮ᱾ ᱱᱤᱭᱟᱹ ᱫᱚ ᱥᱟᱹᱡᱤᱥ ᱠᱟᱱᱟ᱾ ᱯᱤᱸᱰᱨᱟᱹ ᱟᱹᱛᱩ ᱴᱩᱴᱤ ᱡᱷᱟᱨᱱᱟ ᱪᱟᱞᱟᱜᱼᱟ, ᱚᱱᱟ ᱫᱚ ᱵᱟᱲᱮ ᱠᱟᱹᱴᱤᱡ ᱠᱟᱛᱷᱟ ᱠᱟᱱᱟ᱾ ᱚᱱᱟ ᱫᱚ ᱢᱤᱫᱴᱮᱱ ᱥᱟᱹᱡᱤᱥ ᱠᱟᱱᱟ᱾ ᱟᱵᱚ ᱫᱚ ᱜᱚᱴᱟ ᱫᱤᱥᱚᱢ ᱦᱚᱲ ᱵᱷᱟᱸᱜᱚᱲ ᱵᱚᱱ ᱞᱟᱜᱟᱜ ᱱᱚᱰᱮ ᱞᱩᱜᱩᱵᱩᱨᱩ ᱨᱮ ᱜᱷᱟᱱᱴᱟ ᱵᱟᱲᱤ ᱨᱮᱭᱟᱜ ᱫᱚ ᱟᱵᱚ ᱫᱚᱠᱚ ᱵᱟᱹᱲᱤᱡ ᱛᱟᱵᱚᱱ ᱞᱟᱜᱟᱜ ᱵᱤᱪᱟᱹᱨ ᱠᱚ ᱞᱟᱜᱟᱣ ᱟᱠᱟᱫᱼᱟ᱾ ᱱᱚᱣᱟ ᱫᱚ ᱢᱤᱫᱴᱮᱱ ᱥᱟᱹᱡᱤᱥ ᱠᱟᱱᱟ᱾ ᱵᱚᱞᱮ ᱯᱷᱮᱠᱴᱨᱤ ᱟᱵᱚᱣᱟᱜ ᱮᱠᱛᱟ ᱧᱮᱞᱛᱮ, ᱡᱩᱢᱤᱫ ᱧᱮᱞᱛᱮ ᱩᱱᱠᱩ ᱟᱵᱚ ᱵᱟᱹᱲᱤᱡ ᱠᱟᱵᱚᱱ ᱠᱚ ᱢᱮᱱᱫᱟ ᱟᱨ ᱱᱚᱝᱠᱟ ᱛᱮᱠᱚ ᱯᱟᱣᱟᱨ ᱯᱞᱟᱱᱴ ᱨᱮᱭᱟᱜ ᱠᱚ ᱫᱚᱦᱚ ᱟᱠᱟᱫ ᱤᱭᱟᱹ ᱠᱟᱛᱷᱟ᱾ ᱚᱱᱟ ᱫᱚ ᱵᱟᱝ ᱠᱟᱱᱟ᱾ ᱟᱵᱚ ᱫᱤᱥᱚᱢ ᱯᱮᱲᱟ ᱡᱮᱛᱱᱟ ᱢᱮᱱᱟᱜ ᱵᱚᱱᱟ, ᱡᱟᱨᱣᱟᱜ ᱠᱟᱱᱟ, ᱟᱵᱚᱣᱟᱜ ᱧᱮᱞ ᱢᱮ, ᱟᱵᱚᱣᱟᱜ ᱢᱮᱫ ᱨᱮ ᱵᱟᱵᱚ ᱥᱟᱦᱚᱵ ᱠᱟᱱᱟ᱾ ᱚᱱᱟᱛᱮ ᱥᱮᱱᱴᱨᱟᱞ ᱥᱚᱨᱠᱟᱨ ᱴᱷᱮᱱ ᱠᱟᱛᱷᱟ ᱪᱟᱞᱟᱣ ᱮᱱᱟ, ᱛᱚᱡᱽᱵᱤᱡ ᱠᱟᱛᱮ ᱧᱮᱞ ᱠᱮᱫᱟ, ᱛᱟ ᱟᱵᱚ ᱵᱷᱟᱸᱜᱚᱲ ᱠᱟᱛᱷᱟ ᱛᱮᱜᱮ ᱱᱚᱣᱟ ᱫᱚ ᱮᱦᱚᱵ ᱠᱟᱜᱼᱟ᱾ ᱱᱤᱱᱟᱹᱜ ᱨᱚᱲ ᱠᱟᱛᱮ ᱢᱩᱪᱟᱹᱫ ᱛᱟᱵᱚᱱᱟ᱾ ᱟᱨᱦᱚᱸ ᱢᱮᱱᱟᱜ ᱠᱚ ᱛᱟᱵᱚᱱᱟ ᱦᱟᱸᱜ ᱢᱤᱫ ᱵᱟᱨ ᱞᱟᱥᱮᱨ ᱦᱟᱛᱟᱣ, ᱩᱱᱠᱩ ᱵᱟᱹᱲᱤᱭᱟᱹ ᱵᱟᱹᱲᱤᱭᱟᱹ ᱠᱟᱛᱷᱟ ᱠᱚ ᱟᱸᱡᱚᱢ ᱟᱵᱚᱱᱟ᱾ ᱱᱤᱱᱟᱹᱜ ᱢᱮᱱ ᱠᱟᱛᱮ ᱜᱤᱧ ᱡᱚᱦᱟᱨᱮᱫ ᱛᱟᱵᱚᱱᱟ᱾ ᱜᱚᱢᱠᱮ ᱢᱟᱱᱚᱛᱟᱱ ᱥᱩᱨᱮᱱᱫᱨᱚ ᱴᱩᱰᱩ, ᱟᱫᱚ ᱥᱟᱱᱟᱢ ᱠᱷᱚᱱ ᱢᱟᱲᱟᱝ ᱡᱟᱦᱟᱸ ᱞᱟᱹᱜᱤᱫ ᱵᱚᱱ ᱦᱮᱡ ᱟᱠᱟᱱ, ᱡᱟᱦᱟᱸᱭ ᱛᱷᱩᱢ ᱫᱟᱲᱮ ᱮᱢ ᱟᱠᱟᱫ ᱵᱚᱱ ᱟᱨ ᱡᱟᱦᱟᱸᱭ ᱪᱮᱛᱟᱱ ᱨᱮ ᱟᱠᱚᱴ ᱦᱮᱡ ᱟᱠᱟᱱ, ᱩᱱᱠᱩ ᱵᱚᱸᱜᱟ ᱵᱩᱨᱩ ᱢᱤᱫ ᱠᱟᱹᱴᱤᱡ ᱟᱹᱞᱤᱧ ᱯᱟᱦᱴᱟ ᱥᱮᱫ ᱠᱷᱚᱱ ᱞᱤᱧ ᱜᱚᱰ ᱡᱚᱦᱟᱨ ᱟᱠᱚᱣᱟ᱾ ᱢᱟᱨᱟᱝ ᱵᱩᱨᱩ, ᱡᱟᱦᱮᱨ ᱟᱭᱳ, ᱞᱩᱜᱩ ᱵᱟᱵᱟ, ᱞᱩᱜᱩ ᱟᱭᱳ, ᱢᱚᱬᱮ ᱠᱚ ᱛᱩᱨᱩᱭ ᱠᱚ ᱢᱟᱲᱟᱝ ᱛᱮ ᱟᱯᱮᱧ ᱡᱚᱦᱟᱨ ᱟᱯᱮ ᱠᱟᱱᱟ᱾ हमारा नारा बदल चुका है। पहले हम नारा लगाते थे, जान देंगे मगर जमीन नहीं देंगे, लेकिन नहीं, जान भी नहीं देंगे, जमीन भी नहीं देंगे। ᱟᱫᱚ ᱡᱟᱦᱟᱸ ᱚᱫᱷᱭᱚᱠᱥ ᱢᱚᱦᱳᱫᱚᱭ ᱞᱟᱹᱭ ᱠᱮᱫᱟ ᱥᱮ, ᱟᱯᱮ ᱡᱚᱛᱚ ᱫᱤᱥᱚᱢ ᱦᱚᱲ ᱵᱟᱵᱚᱱ ᱧᱮᱞ ᱟᱠᱟᱫᱟ, ᱞᱩᱜᱩ ᱵᱩᱨᱩ ᱪᱮᱛᱟᱱ ᱡᱟᱦᱟᱸ ᱞᱩᱜᱩ ᱫᱚᱞᱟᱱ ᱡᱟᱦᱟᱸ ᱢᱮᱱᱟᱜᱼᱟ, ᱫᱚᱞᱟᱱ ᱠᱷᱚᱡᱟᱜ ᱡᱩᱫᱤ ᱠᱟᱹᱴᱤᱡ ᱯᱮ ᱞᱟᱦᱟᱭᱟ, ᱤᱱᱟᱹ ᱠᱷᱟᱱ ᱫᱚ ᱫᱚᱢᱮᱞ ᱜᱮ ᱢᱮᱱᱟᱜᱼᱟ, 4-5 ᱠᱤᱞᱳᱢᱤᱴᱟᱨ ᱫᱚ ᱮᱠᱫᱚᱢ ᱴᱟᱺᱰᱤ ᱢᱮᱱᱟᱜᱼᱟ᱾ ᱩᱰᱟᱹᱜ ᱜᱟᱹᱰᱤ ᱦᱚᱸ ᱟᱬᱜᱚᱱᱟ, ᱩᱰᱟᱹᱜ ᱜᱟᱹᱰᱤ ᱦᱚᱸ ᱩᱰᱟᱹᱣᱟ, ᱚᱱᱠᱟᱱ ᱡᱟᱭᱜᱟ ᱠᱟᱱᱟ᱾ ᱚᱱᱟ ᱡᱟᱭᱜᱟ ᱠᱚ ᱥᱟᱨᱵᱷᱮ ᱧᱟᱢ ᱟᱠᱟᱫᱟ ᱟᱨ ᱚᱱᱟ ᱡᱟᱭᱜᱟ ᱨᱮ ᱱᱚᱣᱟ ᱟᱵᱚ ᱦᱟᱭᱰᱟᱞ ᱯᱟᱣᱟᱨ ᱯᱞᱟᱱᱴ ᱠᱚ ᱵᱟᱹᱭᱴᱷᱟᱹᱣ ᱟᱵᱚᱱ ᱞᱟᱹᱜᱤᱫ᱾ ᱚᱱᱟ ᱤᱫᱤ ᱠᱟᱛᱮ ᱛᱮᱦᱮᱧ ᱚᱱᱟ ᱫᱚᱵᱚᱱ ᱵᱤᱨᱳᱫᱷ ᱮᱫᱟ ᱟᱨ ᱵᱟᱵᱚᱱ ᱦᱩᱭ ᱦᱚᱪᱚᱣᱟᱜᱼᱟ᱾ ᱱᱤᱛᱚᱜ ᱫᱚ ᱟᱹᱰᱤ ᱩᱥᱟᱹᱨᱟ, ᱟᱨ ᱮᱱᱟᱱ ᱨᱤᱧ ᱢᱮᱱ ᱟᱠᱟᱫᱟ, ᱜᱚᱢᱠᱮ ᱠᱚᱴᱷᱮᱱ ᱤᱧ ᱱᱮᱦᱚᱨᱚᱜ ᱠᱟᱱᱟ, ᱵᱟᱹᱲᱛᱤ ᱵᱟᱝ ᱢᱮᱱ ᱠᱟᱛᱮ ᱱᱟᱯᱟᱭ ᱠᱟᱛᱷᱟ, ᱪᱮᱫ ᱞᱮᱠᱟ ᱠᱟᱛᱮ ᱰᱤᱵᱷᱤᱥᱤ ᱵᱚᱱ ᱴᱮᱠᱟᱣ ᱫᱟᱨᱟᱢᱮᱭᱟ, ᱱᱚᱣᱟ ᱠᱟᱛᱷᱟ ᱫᱤᱥᱚᱢ ᱦᱚᱲ ᱴᱷᱮᱱ ᱞᱟᱹᱭ ᱠᱟᱛᱮ ᱵᱚᱱ ᱪᱟᱞᱟᱜᱼᱟ᱾ ᱟᱨ ᱟᱹᱰᱤ ᱠᱷᱟᱴᱚ ᱛᱮ 10 ᱢᱤᱱᱤᱴ ᱤᱧ ᱢᱮᱱᱮᱫ ᱛᱟᱦᱮᱸ ᱠᱟᱱᱟ, 5 ᱢᱤᱱᱤᱴ ᱛᱮ ᱠᱟᱛᱷᱟ ᱵᱚᱱ ᱪᱟᱵᱟᱭ ᱢᱟ, ᱨᱟᱸᱜᱟᱣ ᱠᱟᱛᱷᱟ ᱵᱚᱱ ᱫᱚᱦᱚᱭ ᱢᱟ᱾ ᱟᱫᱚ ᱱᱤᱛᱚᱜ ᱤᱧ ᱱᱮᱦᱚᱨᱚᱜᱼᱟ, ᱱᱚᱣᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱤᱱᱤᱡ ᱥᱩᱛᱨᱮᱛ ᱢᱟᱱᱚᱛᱟᱱ ᱞᱩᱵᱤᱱ ᱢᱩᱨᱢᱩ ᱜᱚᱢᱠᱮ ᱴᱷᱮᱱ ᱞᱤᱧ ᱱᱮᱦᱚᱨᱚᱜᱼᱟ, ᱛᱟᱦᱞᱮ ᱟᱹᱵᱤᱱ ᱵᱤᱱ ᱦᱤᱡᱩᱜᱼᱟ ᱟᱨ ᱟᱹᱵᱤᱱ ᱦᱚᱸ ᱟᱹᱵᱤᱱ ᱱᱚᱣᱟ ᱛᱮᱦᱮᱧᱟᱜ ᱫᱤᱥᱩᱣᱟᱹ ᱨᱟᱸᱜᱟᱣ ᱠᱟᱛᱷᱟ ᱱᱚᱰᱮ ᱟᱹᱵᱤᱱ ᱵᱤᱱ ᱞᱟᱹᱭ ᱥᱚᱫᱚᱨᱟ᱾